ᱱᱚᱣᱟ ᱢᱤᱫᱴᱟᱝ ᱠᱷᱨᱤᱥᱴᱤᱭᱟᱱ ᱚᱲᱟᱜ ᱠᱟᱱᱟ ᱟᱨ ᱠᱷᱨᱤᱥᱴᱤᱭᱟᱱ ᱚᱲᱟᱜ ᱠᱷᱚᱱ ᱦᱚᱲ ᱠᱚ ᱫᱟᱹᱲ ᱪᱟᱵᱟ ᱟᱠᱟᱫᱼᱟ ᱵᱚᱨᱚ ᱛᱮ, ᱟᱨ ᱵᱟᱝᱢᱟ ᱟᱹᱛᱩ ᱦᱚᱲ ᱦᱮᱡ ᱠᱟᱛᱮ ᱚᱲᱟᱜ ᱠᱚ ᱪᱟᱹᱵᱷᱤ ᱟᱠᱟᱫᱼᱟ, ᱡᱟᱦᱟᱸ ᱤᱫᱤ ᱠᱟᱛᱮ ᱠᱷᱨᱤᱥᱴᱤᱭᱟᱱ ᱦᱚᱲ ᱠᱚ ᱵᱟᱹᱱᱩᱜ ᱟᱠᱟᱫ ᱠᱚᱣᱟ᱾ ᱦᱚᱲ ᱦᱤᱡᱩᱜ ᱢᱟᱲᱟᱝ ᱨᱮᱜᱮ ᱠᱚ ᱫᱟᱹᱲ ᱟᱠᱟᱫᱼᱟ᱾ ᱢᱮᱱᱫᱚ ᱢᱤᱫ ᱯᱨᱚᱠᱟᱨ ᱟᱹᱛᱩ ᱠᱷᱚᱱ ᱠᱚ ᱞᱟᱜᱟ ᱟᱠᱟᱫ ᱠᱚᱣᱟ ᱠᱷᱨᱤᱥᱴᱤᱭᱟᱱ ᱦᱚᱲ᱾ ᱟᱯᱮ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱲ ᱦᱮᱡ ᱠᱟᱛᱮ ᱱᱚᱰᱮ ᱵᱷᱤᱲ ᱡᱟᱦᱟᱸ ᱛᱟᱦᱮᱸ ᱠᱟᱱᱟ, ᱡᱟᱦᱟᱸ ᱵᱷᱤᱡᱩᱣᱟᱞ ᱨᱮᱯᱮ ᱧᱮᱞᱮᱜᱼᱟ, ᱢᱮᱱᱠᱷᱟᱱ ᱵᱷᱤᱲ ᱱᱤᱛᱚᱝ ᱨᱩᱣᱟᱹᱲ ᱟᱠᱟᱱᱟ᱾ ᱟᱨ ᱦᱚᱲ ᱪᱚᱨᱪ ᱚᱲᱟᱜ ᱪᱟᱹᱵᱷᱤ ᱟᱠᱟᱱᱟ ᱟᱨ ᱟᱹᱛᱩ ᱨᱮ ᱫᱚᱨᱵᱟᱨ ᱫᱩᱲᱩᱵ ᱟᱠᱟᱱᱟ᱾ ᱟᱨᱦᱚᱸ ᱟᱹᱛᱩ ᱨᱮ ᱵᱟᱨ ᱯᱞᱟᱴᱩᱱ ᱜᱟᱱ ᱯᱩᱞᱤᱥ ᱯᱷᱳᱨᱥ ᱠᱚ ᱥᱮᱴᱮᱨ ᱟᱠᱟᱱᱟ᱾ ᱱᱚᱝᱠᱟ ᱜᱷᱚᱴᱚᱱ ᱧᱮᱞ ᱧᱟᱢ ᱟᱠᱟᱱᱟ, ᱡᱟᱦᱟᱸ ᱫᱚ ᱠᱤᱧᱡᱷᱤᱨ ᱦᱚᱱᱚᱛ ᱨᱮᱱᱟᱜ ᱦᱚᱨᱤᱪᱚᱱᱫᱚᱱᱯᱩᱨ ᱵᱚᱱᱚᱛ ᱨᱮᱱᱟᱜ ᱱᱚᱱᱫᱤᱱᱩᱪᱟᱹ ᱟᱹᱛᱩ᱾ ᱚᱱᱟ ᱟᱹᱛᱩ ᱨᱮᱜᱮ ᱮᱭᱟᱭ ᱦᱚᱲ ᱠᱚ ᱠᱷᱨᱤᱥᱴᱤᱭᱟᱱ ᱥᱮᱫ ᱠᱚ ᱠᱚᱱᱵᱷᱟᱨᱴ ᱟᱠᱟᱱᱟ᱾ ᱟᱨ ᱵᱟᱫ ᱵᱟᱹᱠᱤ ᱦᱚᱲ ᱟᱠᱚᱣᱟᱜ ᱢᱮᱱ ᱫᱚ ᱟᱹᱛᱩ ᱨᱮ ᱠᱷᱨᱤᱥᱴᱤᱭᱟᱱᱤᱡᱤᱢ ᱮᱠᱴᱤᱵᱷᱤᱴᱤ ᱜᱮ ᱟᱞᱚ ᱦᱩᱭᱩᱜ ᱢᱟ, ᱪᱚᱨᱪ ᱚᱲᱟᱜ ᱦᱚᱸᱞᱮ ᱨᱟᱹᱯᱩᱫᱟ, ᱟᱨ ᱫᱷᱚᱨᱚᱢ ᱨᱮᱱᱟᱜ ᱡᱟᱦᱟᱸ ᱛᱟᱠᱚ ᱮᱠᱴᱤᱵᱷᱤᱴᱤ, ᱡᱟᱦᱟᱸ ᱠᱟᱹᱢᱤ ᱠᱟᱡᱽ ᱱᱚᱰᱮ ᱵᱤᱞᱠᱩᱞ ᱵᱟᱞᱮ ᱠᱚᱨᱟᱣ ᱦᱚᱪᱚᱣᱟᱜᱼᱟ᱾ ᱱᱚᱣᱟ ᱰᱤᱢᱟᱱᱰ ᱠᱟᱛᱮᱫ ᱟᱹᱛᱩ ᱨᱮ ᱡᱟᱦᱟᱸ ᱪᱚᱨᱪ ᱢᱮᱱᱟᱜ ᱟᱠᱟᱫᱼᱟ, ᱚᱱᱟ ᱪᱚᱨᱪ ᱠᱚ ᱪᱟᱹᱵᱷᱤ ᱟᱠᱟᱫᱼᱟ᱾ ᱟᱨ ᱢᱤᱫᱴᱟᱝ ᱢᱟᱨᱟᱝ ᱫᱚᱨᱵᱟᱨ ᱫᱩᱲᱩᱵ ᱟᱠᱟᱱᱟ, ᱡᱟᱦᱟᱸ ᱨᱮᱫᱚ 15ᱴᱤ ᱜᱟᱱ ᱟᱹᱛᱩ ᱨᱤᱱ ᱦᱚᱲ ᱠᱚ ᱡᱟᱣᱨᱟ ᱟᱠᱟᱱᱟ, ᱢᱟᱹᱡᱷᱤ ᱵᱟᱵᱟ ᱠᱚᱠᱚ ᱡᱟᱣᱨᱟ ᱟᱠᱟᱱᱟ, ᱟᱨ ᱵᱟᱨ ᱯᱞᱟᱴᱩᱱ ᱜᱟᱱ ᱯᱩᱞᱤᱥ ᱯᱷᱳᱨᱥ ᱠᱚ ᱢᱮᱱᱟᱜ ᱟᱠᱟᱫ ᱠᱚᱣᱟ᱾ ᱦᱚᱞᱟ ᱯᱮ ᱵᱟᱲᱟᱭ ᱞᱮᱫ ᱜᱮᱭᱟ ᱫᱚ, ᱠᱷᱨᱤᱥᱴᱤᱭᱟᱱ ᱦᱚᱲ ᱠᱚᱣᱟᱜ ᱢᱤᱫᱴᱟᱝ ᱜᱩᱰ ᱯᱷᱨᱟᱭᱰᱮ ᱢᱮᱱᱛᱮ ᱯᱟᱨᱟᱵᱽ ᱛᱟᱦᱮᱸ ᱠᱟᱱᱟ, ᱟᱨ ᱚᱱᱟ ᱯᱟᱨᱟᱵᱽ ᱨᱮᱜᱮ ᱱᱚᱰᱮ ᱟᱠᱚᱣᱟᱜ ᱫᱷᱚᱨᱚᱢ ᱨᱮᱱᱟᱝ ᱠᱟᱹᱢᱤ ᱠᱟᱡᱽ ᱠᱚ ᱠᱚᱨᱟᱣᱟ, ᱯᱟᱨᱟᱵᱽ ᱠᱚ ᱢᱟᱱᱟᱣ ᱵᱟᱛᱟᱣᱟ ᱢᱮᱱᱛᱮ ᱠᱚ ᱥᱟᱯᱲᱟᱣ ᱠᱟᱱ ᱛᱟᱦᱮᱸ ᱫᱚ᱾ ᱢᱮᱱᱠᱷᱟᱱ ᱟᱹᱛᱩ ᱨᱤᱱ ᱦᱚᱲ ᱠᱚ ᱵᱟᱲᱟᱭ ᱠᱮᱜᱼᱟ ᱟᱨ ᱱᱚᱰᱮ ᱟᱹᱛᱩ ᱨᱮ ᱫᱷᱚᱨᱚᱢ ᱨᱮᱱᱟᱝ ᱮᱠᱴᱤᱵᱷᱤᱴᱤ ᱜᱮ ᱵᱟᱝᱞᱮ ᱠᱚᱨᱟᱣ ᱦᱚᱪᱚ ᱟᱯᱮᱭᱟ ᱢᱮᱱᱛᱮ ᱪᱚᱨᱪ ᱚᱲᱟᱜ ᱠᱚ ᱪᱟᱹᱵᱷᱤ ᱟᱠᱟᱫᱼᱟ᱾ ᱤᱧᱟᱹᱜ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱚᱱᱟ ᱪᱚᱨᱪ ᱚᱲᱟᱜ ᱪᱟᱹᱵᱷᱤ ᱟᱠᱟᱱᱟ ᱯᱩᱨᱟᱹ, ᱟᱨ ᱯᱩᱨᱟᱹ ᱪᱟᱹᱵᱷᱤ ᱟᱠᱟᱱᱟ᱾ ᱱᱚᱰᱮ ᱦᱚᱲ ᱠᱚ ᱦᱚᱨᱦᱚ ᱟᱠᱟᱫ ᱜᱮᱭᱟ᱾ ᱡᱩᱫᱤ ᱱᱚᱰᱮ ᱦᱚᱲ ᱠᱷᱚᱱ ᱞᱮ ᱥᱟᱦᱟᱜᱼᱟ, ᱢᱮᱱᱠᱷᱟᱱ ᱢᱤᱫᱴᱟᱝ ᱦᱚᱲ ᱠᱚ ᱠᱷᱩᱞᱟᱹᱭᱟᱠᱚ, ᱮᱢᱟᱱᱟᱠᱚ ᱢᱮᱱᱛᱮ ᱱᱚᱰᱮ ᱦᱚᱲ ᱠᱚ ᱦᱚᱨᱦᱚ ᱟᱠᱟᱫ ᱜᱮᱭᱟ᱾ ᱟᱨ ᱫᱚᱨᱵᱟᱨ ᱦᱚᱸ ᱱᱚᱣᱟ ᱴᱚᱞᱟ ᱨᱮ ᱢᱤᱫ ᱯᱟᱥᱴᱟ ᱨᱮ ᱪᱟᱹᱞᱩ ᱟᱠᱟᱱ ᱜᱮᱭᱟ᱾ ᱯᱩᱞᱤᱥ ᱦᱚᱸ ᱱᱚᱰᱮ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱫᱟᱲᱮᱭᱟᱜ ᱠᱟᱱᱟ, ᱯᱩᱞᱤᱥ ᱦᱚᱸ ᱦᱚᱨᱦᱚ ᱠᱟᱛᱮ ᱜᱮ ᱢᱮᱱᱟᱜ ᱟᱠᱟᱫᱮᱭᱟ᱾ ᱟᱨ ᱦᱚᱲ ᱦᱚᱸ ᱟᱠᱚ ᱡᱤᱫ ᱱᱚᱣᱟ ᱜᱮᱠᱚ ᱫᱚᱦᱚ ᱟᱠᱟᱫ ᱫᱚ, ᱱᱚᱰᱮ ᱡᱟᱦᱟᱸ ᱟᱠᱟᱱ ᱜᱮ, ᱟᱞᱮᱭᱟᱜ ᱟᱹᱛᱩ ᱨᱮᱫᱚ ᱮᱴᱟᱜ ᱫᱷᱚᱨᱚᱢ ᱨᱮᱭᱟᱜ ᱠᱟᱹᱢᱤ ᱠᱟᱡᱽ, ᱮᱠᱴᱤᱵᱷᱤᱴᱤ ᱵᱤᱞᱠᱩᱞ ᱵᱟᱝᱞᱮ ᱠᱚᱨᱟᱣ ᱦᱚᱪᱚᱣᱟᱜᱼᱟ᱾ ᱟᱨ ᱵᱤᱪᱟᱹᱨ ᱪᱟᱹᱞᱩ ᱟᱠᱟᱱ ᱜᱮᱭᱟ, ᱵᱤᱪᱟᱹᱨ ᱨᱮ ᱢᱤᱫᱴᱟᱝ ᱟᱹᱣᱨᱤ ᱯᱷᱟᱭᱱᱟᱞᱚᱜᱼᱟ, ᱛᱚ ᱪᱚᱨᱪ ᱚᱲᱟᱜ ᱵᱚ ᱨᱟᱹᱯᱩᱫᱟ ᱪᱮ ᱵᱟᱝ ᱜᱮ᱾ ᱱᱚᱣᱟ ᱤᱫᱤ ᱠᱟᱛᱮᱫ ᱢᱤᱫᱴᱟᱝ ᱵᱤᱪᱟᱹᱨ ᱪᱟᱹᱞᱩ ᱟᱠᱟᱱ ᱜᱮᱭᱟ᱾ ᱟᱯᱮ ᱠᱚᱣᱟᱜ ᱵᱟᱲᱟᱭ ᱞᱟᱹᱜᱤᱫ ᱤᱧ ᱞᱟᱹᱭ ᱠᱟᱜᱼᱟ, ᱛᱤᱱᱟᱹᱜ ᱫᱤᱱ ᱢᱟᱲᱟᱝ ᱨᱮ ᱟᱵᱚ ᱦᱚᱨᱤᱪᱚᱱᱫᱚᱱᱯᱩᱨ ᱛᱷᱟᱱᱟ ᱨᱮ ᱥᱮᱱ ᱠᱟᱛᱮᱫ ᱢᱤᱫᱴᱟᱝ ᱱᱤᱭᱩᱡᱽ ᱵᱚ ᱠᱚᱵᱷᱚᱨ ᱞᱮᱜᱼᱟ, ᱡᱟᱦᱟᱸ ᱨᱮᱫᱚ ᱱᱚᱣᱟ ᱟᱹᱛᱩ ᱨᱮᱱ ᱦᱚᱲ ᱜᱮ ᱠᱷᱨᱤᱥᱴᱤᱭᱟᱱ ᱦᱚᱲ ᱠᱚ ᱥᱟᱞᱟᱜ ᱟᱠᱚᱣᱟᱜ ᱵᱤᱵᱟᱫ ᱤᱫᱤ ᱠᱟᱛᱮᱫ ᱛᱷᱟᱱᱟ ᱠᱚ ᱥᱮᱱ ᱞᱮᱱᱟ᱾ ᱚᱱᱟ ᱵᱤᱵᱟᱫ ᱟᱹᱰᱤ ᱟᱭᱢᱟ ᱫᱤᱱ ᱠᱷᱚᱱ ᱛᱟᱠᱚ ᱛᱚᱸᱜᱮ ᱟᱹᱜᱩ ᱟᱠᱟᱱᱟ, ᱟᱹᱰᱤ ᱟᱭᱢᱟ ᱫᱤᱱ ᱠᱷᱚᱱ᱾ ᱮᱭᱟᱭ ᱦᱚᱲ ᱠᱚ ᱠᱷᱨᱤᱥᱴᱤᱭᱟᱱ ᱟᱠᱟᱱᱟ ᱟᱨ 80-90 ᱚᱲᱟᱜ ᱦᱚᱲ ᱫᱚ ᱵᱟᱝ ᱠᱚ ᱠᱷᱨᱤᱥᱴᱤᱭᱟᱱ ᱟᱠᱟᱱᱟ᱾ ᱩᱱᱠᱩ ᱵᱷᱤᱛᱨᱤ ᱨᱮ ᱢᱤᱫᱴᱟᱝ ᱢᱟᱨᱟᱝ ᱵᱤᱵᱟᱫ ᱟᱹᱰᱤ ᱟᱭᱢᱟ ᱫᱤᱱ ᱠᱷᱚᱱ ᱞᱟᱹᱜᱩ ᱟᱠᱟᱱᱟ, ᱞᱟᱜᱟᱣ ᱟᱠᱟᱱᱟ᱾ ᱟᱨ ᱚᱱᱟ ᱤᱫᱤ ᱠᱟᱛᱮᱫ ᱜᱮ ᱛᱤᱱᱟᱹᱜ ᱫᱤᱱ ᱢᱟᱲᱟᱝ ᱨᱮ ᱛᱷᱟᱱᱟ ᱦᱚᱸᱠᱚ ᱥᱮᱱ ᱞᱮᱱᱟ᱾ ᱛᱷᱟᱱᱟ ᱨᱮᱦᱚᱸ ᱪᱮᱫ ᱦᱚᱸ ᱥᱚᱢᱟᱫᱷᱟᱱ ᱵᱟᱭ ᱦᱩᱭ ᱞᱮᱱᱟ, ᱯᱩᱞᱤᱥ ᱦᱚᱸ ᱚᱱᱠᱟ ᱠᱟᱨᱡᱟᱱᱩᱥᱴᱷᱟᱱ ᱵᱟᱭ ᱤᱫᱤ ᱞᱮᱜᱼᱟ᱾ ᱟᱨ ᱦᱚᱲ ᱵᱷᱤᱛᱤᱨ ᱨᱮ ᱢᱤᱫᱴᱟᱝ ᱨᱟᱹᱜᱤ ᱛᱟᱦᱮᱸ ᱠᱟᱱ ᱜᱮᱭᱟ᱾ ᱟᱹᱛᱩ ᱨᱮ ᱢᱤᱫᱴᱟᱝ ᱠᱷᱨᱤᱥᱴᱤᱭᱟᱱ ᱦᱚᱲ ᱠᱚᱦᱚᱸ ᱟᱠᱚᱣᱟᱜ ᱫᱷᱚᱨᱚᱢ ᱨᱮᱱᱟᱜ ᱮᱠᱴᱤᱵᱷᱤᱴᱤ ᱠᱚ ᱠᱚᱨᱟᱣ ᱟᱹᱜᱩ ᱠᱮᱫ ᱜᱮᱭᱟ᱾ ᱢᱮᱱᱠᱷᱟᱱ ᱦᱚᱞᱟ ᱡᱟᱦᱟᱸ ᱢᱤᱫᱴᱟᱝ ᱯᱟᱨᱟᱵᱽ ᱛᱟᱦᱮᱸ ᱠᱟᱱᱟ, ᱜᱩᱰ ᱯᱷᱨᱟᱭᱰᱮ, ᱚᱱᱟ ᱦᱤᱞᱳᱜ ᱜᱮ ᱟᱹᱛᱩ ᱨᱮᱱ ᱦᱚᱲ ᱠᱚ ᱢᱮᱱ ᱠᱮᱜᱼᱟ ᱫᱚ ᱪᱟᱹᱵᱤᱭᱟᱵᱚ ᱟᱨ ᱪᱚᱨᱪ ᱵᱚ ᱨᱟᱹᱯᱩᱫᱟ᱾ ᱥᱚᱸᱜᱮ ᱥᱚᱸᱜᱮ ᱯᱩᱞᱤᱥ ᱠᱚ ᱦᱮᱡ ᱠᱟᱛᱮᱫ ᱵᱟᱨ ᱯᱞᱟᱴᱩᱱ ᱜᱟᱱ ᱯᱩᱞᱤᱥ ᱯᱷᱳᱨᱥ ᱢᱮᱱᱟᱜ ᱟᱠᱟᱫ ᱠᱚᱣᱟ ᱱᱚᱰᱮ᱾ ᱟᱨ ᱠᱚ ᱟᱵᱚᱨᱮᱱ ᱦᱚᱲ ᱠᱚᱦᱚᱸ 15ᱴᱤ ᱜᱟᱱ ᱟᱹᱛᱩ ᱨᱮᱱ ᱦᱚᱲ ᱱᱚᱰᱮ ᱢᱤᱫᱴᱟᱝ ᱢᱟᱨᱟᱝ ᱫᱚᱨᱵᱟᱨ ᱛᱟᱠᱚ ᱪᱟᱹᱞᱩ ᱟᱠᱟᱱ ᱜᱮᱭᱟ᱾ ᱱᱤᱛᱚᱝ ᱵᱷᱳᱨ ᱵᱟᱭ ᱴᱷᱟᱹᱣᱠᱟᱹ ᱟᱠᱟᱱᱟ ᱛᱚ ᱪᱮᱫ ᱠᱚ ᱪᱤᱠᱟᱹᱭᱟ ᱢᱮᱱᱛᱮ᱾ ᱢᱤᱫ ᱵᱟᱨ ᱦᱚᱲ ᱵᱚ ᱜᱟᱞᱢᱟᱨᱟᱣ ᱠᱚᱣᱟ, ᱠᱩᱠᱞᱤ ᱠᱚᱣᱟ ᱵᱚ, ᱪᱮᱫ ᱠᱚ ᱢᱮᱱ ᱦᱚᱪᱚᱭᱮᱫᱼᱟ, ᱱᱚᱣᱟ ᱪᱮᱫ ᱜᱷᱚᱴᱚᱱ, ᱪᱮᱫᱟᱜ ᱩᱱᱟᱹᱜ ᱠᱚ ᱨᱟᱸᱜᱟᱣᱮᱱᱟ, ᱪᱮᱫᱟᱜ ᱢᱟᱱᱮ ᱢᱤᱫᱴᱟᱝ ᱱᱚᱝᱠᱟ ᱢᱚᱦᱚᱞ ᱟᱹᱛᱩ ᱨᱮ ᱱᱩᱱᱟᱹᱝ ᱯᱩᱞᱤᱥ, ᱵᱟᱨ ᱯᱞᱟᱴᱩᱱ ᱜᱟᱱ ᱯᱩᱞᱤᱥ, ᱱᱚᱝᱠᱟ ᱪᱮᱫ ᱢᱤᱫᱴᱟᱝ ᱟᱹᱛᱩ ᱨᱮᱱᱟᱜ ᱯᱩᱨᱟᱹ ᱵᱩᱴᱟᱹ ᱥᱟᱺᱦᱤᱡ ᱟᱹᱛᱩ ᱨᱮᱱ ᱦᱚᱲ ᱠᱚ ᱥᱟᱞᱟᱜ ᱵᱚ ᱜᱟᱞᱢᱟᱨᱟᱣ ᱵᱟᱲᱟᱭᱟ᱾ ᱱᱚᱣᱟ ᱢᱤᱫᱴᱟᱝ ᱠᱷᱨᱤᱥᱴᱤᱭᱟᱱ ᱚᱲᱟᱜ ᱠᱟᱱᱟ ᱟᱨ ᱠᱷᱨᱤᱥᱴᱤᱭᱟᱱ ᱚᱲᱟᱜ ᱠᱷᱚᱱ ᱦᱚᱲ ᱠᱚ ᱫᱟᱹᱲ ᱪᱟᱵᱟ ᱟᱠᱟᱫᱼᱟ ᱵᱚᱨᱚ ᱛᱮ, ᱟᱨ ᱵᱟᱝᱢᱟ ᱟᱹᱛᱩ ᱦᱚᱲ ᱦᱮᱡ ᱠᱟᱛᱮ ᱚᱲᱟᱜ ᱠᱚ ᱪᱟᱹᱵᱷᱤ ᱟᱠᱟᱫᱼᱟ, ᱡᱟᱦᱟᱸ ᱤᱫᱤ ᱠᱟᱛᱮ ᱠᱷᱨᱤᱥᱴᱤᱭᱟᱱ ᱦᱚᱲ ᱠᱚ ᱵᱟᱹᱱᱩᱜ ᱟᱠᱟᱫ ᱠᱚᱣᱟ᱾ ᱦᱚᱲ ᱦᱤᱡᱩᱜ ᱢᱟᱲᱟᱝ ᱨᱮᱜᱮ ᱠᱚ ᱫᱟᱹᱲ ᱟᱠᱟᱫᱼᱟ᱾ ᱢᱮᱱᱫᱚ ᱢᱤᱫ ᱯᱨᱚᱠᱟᱨ ᱟᱹᱛᱩ ᱠᱷᱚᱱ ᱠᱚ ᱞᱟᱜᱟ ᱟᱠᱟᱫ ᱠᱚᱣᱟ ᱠᱷᱨᱤᱥᱴᱤᱭᱟᱱ ᱦᱚᱲ᱾ ᱟᱯᱮ ᱯᱮ ᱧᱮᱞ ᱫᱟᱲᱮᱭᱟᱜ ᱠᱟᱱᱟ, ᱯᱩᱨᱟᱹ ᱦᱚᱲ ᱦᱮᱡ ᱠᱟᱛᱮ ᱱᱚᱰᱮ ᱵᱷᱤᱲ ᱡᱟᱦᱟᱸ ᱛᱟᱦᱮᱸ ᱠᱟᱱᱟ, ᱡᱟᱦᱟᱸ ᱵᱷᱤᱡᱩᱣᱟᱞ ᱨᱮᱯᱮ ᱧᱮᱞᱮᱜᱼᱟ, ᱢᱮᱱᱠᱷᱟᱱ ᱵᱷᱤᱲ ᱱᱤᱛᱚᱝ ᱨᱩᱣᱟᱹᱲ ᱟᱠᱟᱱᱟ ᱟᱨ ᱦᱚᱲ ᱪᱟᱹᱵᱷᱤ ᱠᱟᱛᱮ ᱠᱚ ᱨᱩᱣᱟᱹᱲ ᱟᱠᱟᱱᱟ᱾ ᱱᱚᱰᱮ ᱠᱚ ᱢᱤᱴᱤᱝ ᱮᱫ, ᱢᱤᱴᱤᱝ ᱠᱷᱚᱱ ᱠᱚ ᱦᱮᱡ ᱮᱱᱟ᱾ ᱟᱪᱟᱱᱚᱠ ᱢᱮᱱ ᱠᱮᱜᱼᱟ ᱠᱚ, ᱡᱚᱝᱜᱚᱞ ᱡᱚᱢᱤ ᱪᱮᱛᱟᱱ ᱨᱮ ᱱᱚᱰᱮ ᱵᱟᱝ ᱵᱚ ᱚᱲᱟᱜ ᱦᱚᱪᱚ ᱟᱠᱚᱣᱟ, ᱡᱚᱝᱜᱚᱞ ᱡᱚᱢᱤ ᱫᱚ ᱟᱹᱫᱤᱵᱟᱹᱥᱤ ᱠᱚᱠᱚ ᱧᱟᱢᱟ, ᱠᱷᱨᱤᱥᱴᱤᱭᱟᱱ ᱦᱚᱲ ᱫᱚ ᱵᱟᱝ ᱜᱮ᱾ ᱱᱚᱝᱠᱟ ᱢᱮᱱ ᱠᱟᱛᱮ ᱢᱤᱫᱴᱟᱝ ᱱᱚᱰᱮ ᱠᱚ ᱦᱮᱡ ᱞᱮᱱᱟ, ᱪᱟᱹᱵᱷᱤ ᱟᱠᱟᱫ ᱠᱚ ᱟᱨ ᱠᱚ ᱨᱩᱣᱟᱹᱲ ᱟᱠᱟᱱᱟ᱾ ᱢᱮᱱᱫᱚ ᱢᱤᱫ ᱯᱨᱚᱠᱟᱨ ᱦᱚᱲ, ᱠᱷᱨᱤᱥᱴᱤᱭᱟᱱ ᱦᱚᱲ ᱠᱚ ᱞᱟᱜᱟ ᱦᱚᱪᱚ ᱟᱠᱟᱱᱟ ᱟᱠᱚᱣᱟᱜ ᱚᱲᱟᱜ ᱠᱷᱚᱱᱟᱜ᱾ ᱟᱨ ᱱᱚᱰᱮ ᱢᱤᱫᱴᱟᱝ ᱚᱲᱟᱜ ᱫᱚ ᱵᱟᱝᱜᱮ, ᱱᱚᱝᱠᱟ ᱜᱮ ᱟᱨ ᱢᱤᱫᱴᱟᱝ ᱚᱲᱟᱜ ᱦᱚᱸ ᱢᱟᱱᱮ ᱞᱟᱜᱟ ᱟᱠᱟᱫ ᱠᱚᱣᱟ ᱠᱚ, ᱪᱮ ᱪᱟᱹᱵᱷᱤ ᱟᱠᱟᱫ ᱠᱚ, ᱩᱱᱠᱩ ᱦᱚᱲ ᱠᱚ ᱫᱟᱹᱲ ᱟᱠᱟᱫᱼᱟ᱾ ᱵᱟᱹᱱᱩᱜ ᱟᱠᱟᱫ ᱠᱚᱣᱟ᱾ ᱱᱤᱛᱚᱝ ᱯᱩᱨᱟᱹ ᱥᱩᱱᱥᱟᱱ ᱢᱮᱱᱟᱜ ᱟᱠᱟᱫ ᱚᱲᱟᱜ, ᱟᱯᱮ ᱯᱮ ᱧᱮᱞ ᱫᱟᱲᱮᱭᱟᱜ ᱠᱟᱱᱟ᱾ ᱦᱚᱲ ᱠᱚ ᱩᱴᱷᱟᱹᱣ ᱟᱠᱟᱱᱟ᱾ ᱱᱚᱣᱟ ᱚᱲᱟᱜ ᱠᱚ ᱪᱟᱹᱵᱤ ᱠᱮᱜᱼᱟ, ᱧᱮᱞ ᱫᱟᱲᱮᱭᱟᱜ ᱠᱟᱱᱟ ᱯᱮ, ᱱᱚᱰᱮ ᱦᱚᱲ ᱵᱟᱹᱱᱩᱜ ᱟᱠᱟᱫ ᱠᱚᱣᱟ ᱚᱠᱚᱭ ᱦᱚᱸ, ᱯᱩᱨᱟᱹ ᱥᱩᱱᱥᱟᱱ ᱟᱠᱟᱱᱟ ᱮᱠ ᱯᱨᱚᱠᱟᱨ᱾ ᱱᱚᱰᱮ ᱦᱚᱸ ᱠᱷᱨᱤᱥᱴᱤᱭᱟᱱ ᱠᱚᱠᱚ ᱫᱟᱹᱲ ᱟᱠᱟᱫ ᱚᱲᱟᱜ ᱵᱟᱹᱜᱤ ᱠᱟᱛᱮᱫ᱾ ᱠᱷᱨᱤᱥᱴᱤᱭᱟᱱ ᱥᱟᱱᱛᱟᱲ ᱠᱚ ᱡᱟᱦᱟᱸᱭ, ᱩᱱᱠᱩ ᱠᱚ ᱫᱟᱹᱲ ᱟᱠᱟᱫ᱾ ᱢᱟᱛᱠᱚᱢ ᱠᱚ ᱛᱟᱥᱮ ᱟᱠᱟᱱ ᱜᱮᱭᱟ, ᱧᱮᱞ ᱫᱟᱲᱮᱭᱟᱜ ᱠᱟᱱᱟ ᱯᱮ᱾ ᱟᱨ ᱫᱟᱜ ᱠᱤᱪᱷᱤ ᱦᱮᱡ ᱮᱱᱟ, ᱫᱟᱜ ᱛᱮ ᱞᱚᱦᱚᱫ ᱮᱱ ᱜᱮᱭᱟ ᱢᱟᱛᱠᱚᱢ ᱠᱚ᱾ ᱟᱨ ᱱᱚᱰᱮ ᱦᱚᱲ ᱵᱟᱹᱱᱩᱜ ᱟᱠᱟᱫ ᱠᱚᱣᱟ, ᱯᱩᱨᱟᱹ ᱫᱚᱨᱵᱟᱨ ᱠᱷᱚᱱ ᱦᱚᱲ ᱠᱚ ᱦᱮᱡ ᱮᱱᱟ ᱟᱨ ᱠᱚ ᱪᱟᱹᱵᱤ ᱠᱮᱜᱼᱟ ᱱᱚᱰᱮ᱾ ᱧᱮᱞ ᱫᱟᱲᱮᱭᱟᱜ ᱠᱟᱱᱟ ᱯᱮ, ᱪᱟᱹᱵᱤ ᱟᱠᱟᱫ ᱠᱚ᱾ ᱱᱚᱜᱼᱚᱭ ᱵᱟᱨᱭᱟ ᱪᱟᱹᱵᱤ ᱞᱟᱜᱟᱣ ᱠᱟᱱᱟ ᱟᱨ ᱯᱩᱨᱟᱹ ᱦᱚᱲ ᱵᱟᱹᱱᱩᱜ ᱟᱠᱟᱫ ᱠᱚᱣᱟ᱾ ᱡᱟᱦᱟᱸ ᱛᱤᱱ ᱨᱮ ᱫᱚᱨᱵᱟᱨ ᱠᱷᱚᱱ ᱦᱚᱲ ᱠᱚ ᱦᱮᱡ ᱮᱱᱟ ᱱᱚᱰᱮ, ᱚᱱᱟ ᱢᱟᱲᱟᱝ ᱨᱮᱜᱮ ᱱᱚᱣᱟ ᱚᱲᱟᱜ ᱨᱮᱱ ᱦᱚᱲ ᱫᱚᱠᱚ ᱫᱟᱹᱲ ᱠᱮᱜᱼᱟ, ᱥᱟᱭᱤᱰ ᱮᱱᱟ ᱠᱚ᱾ ᱟᱨ ᱱᱤᱛᱚᱝ ᱵᱟᱹᱱᱩᱜ ᱟᱠᱟᱫ ᱠᱚᱣᱟ ᱚᱠᱚᱭ ᱦᱚᱸ, ᱯᱩᱨᱟᱹ ᱫᱟᱹᱲ ᱠᱮᱜᱼᱟ ᱠᱚ, ᱢᱮᱱᱫᱚ ᱠᱷᱨᱤᱥᱴᱤᱭᱟᱱ ᱦᱚᱲ ᱠᱚᱠᱚ ᱫᱟᱹᱲ ᱠᱮᱜᱼᱟ᱾ ᱦᱚᱲ ᱫᱚᱠᱚ ᱢᱮᱱᱮᱫ ᱛᱟᱦᱮᱸ ᱫᱚ, "ᱡᱚᱝᱜᱚᱞ ᱡᱚᱢᱤ ᱨᱮ ᱚᱲᱟᱜ ᱵᱟᱝᱞᱮ ᱵᱮᱱᱟᱣ ᱦᱚᱪᱚ ᱟᱯᱮᱭᱟ, ᱟᱹᱫᱤᱵᱟᱹᱥᱤ ᱵᱟᱝ ᱠᱟᱱᱟ ᱯᱮ, ᱠᱷᱨᱤᱥᱴᱤᱭᱟᱱ ᱦᱚᱲ ᱠᱟᱱᱟ ᱯᱮ, ᱡᱚᱝᱜᱚᱞ ᱡᱚᱢᱤ ᱨᱮ ᱚᱲᱟᱜ ᱵᱟᱝᱞᱮ ᱵᱮᱱᱟᱣ ᱦᱚᱪᱚ ᱟᱯᱮᱭᱟ" ᱢᱮᱱᱛᱮ ᱠᱚ ᱢᱮᱱᱮᱫ ᱛᱟᱦᱮᱸ ᱫᱚ᱾ ᱟᱨ ᱚᱱᱟ ᱞᱟᱹᱜᱤᱫ ᱜᱮ ᱱᱚᱣᱟ ᱡᱟᱦᱟᱸ ᱚᱲᱟᱜ ᱠᱚ ᱵᱮᱱᱟᱣ ᱟᱠᱟᱫ, ᱱᱚᱣᱟ ᱚᱲᱟᱜ ᱫᱚ ᱟᱯᱮ ᱧᱟᱢ ᱦᱚᱠᱫᱟᱨ ᱫᱚᱯᱮ ᱵᱟᱝ ᱠᱟᱱᱟ, ᱚᱱᱟ ᱢᱮᱱᱛᱮ ᱠᱚ ᱪᱟᱹᱵᱤ ᱟᱠᱟᱫᱼᱟ᱾ ᱛᱤᱱᱟᱹᱜ ᱱᱮᱭᱟᱭ ᱠᱟᱱᱟ ᱪᱮ ᱵᱟᱝ ᱠᱟᱱᱟ, ᱚᱱᱟ ᱫᱚ ᱟᱯᱮ ᱜᱮ ᱵᱤᱪᱟᱹᱨ ᱯᱮ᱾ ᱟᱨ ᱧᱮᱞ ᱫᱟᱲᱮᱭᱟᱜ ᱠᱟᱱᱟ, ᱯᱷᱤᱞᱦᱟᱞ ᱱᱚᱰᱮ ᱦᱚᱲ ᱵᱟᱹᱱᱩᱜ ᱟᱠᱟᱫ ᱠᱚᱣᱟ, ᱫᱟᱹᱲ ᱟᱠᱟᱫ ᱠᱚ, ᱡᱮᱛᱮ ᱥᱟᱭᱤᱰ ᱟᱠᱟᱱᱟ ᱠᱚ᱾ ᱠᱤᱪᱷᱤ ᱠᱤᱪᱷᱤ ᱫᱟᱜ ᱦᱚᱸ ᱦᱤᱡᱩᱜ ᱠᱟᱱᱟ ᱟᱨ ᱢᱟᱛᱠᱚᱢ ᱠᱚ ᱛᱟᱠᱚ ᱛᱟᱥᱮ ᱟᱠᱟᱱ ᱜᱮᱭᱟ ᱟᱨ ᱱᱚᱝᱠᱟ ᱢᱮᱱᱟᱜ ᱟᱠᱟᱫ ᱜᱮᱭᱟ᱾ ᱟᱨ ᱱᱚᱜᱼᱚ ᱱᱚᱝᱠᱟ ᱛᱟᱠᱚ ᱢᱮᱱᱟᱜ ᱟᱠᱟᱫᱟ᱾ ᱢᱮᱱᱫᱚ ᱮᱠ ᱯᱨᱚᱠᱟᱨ ᱠᱷᱨᱤᱥᱴᱤᱭᱟᱱ ᱦᱚᱲ ᱠᱚᱠᱚ ᱫᱟᱹᱲ ᱛᱟᱵ ᱮᱱᱟ, ᱠᱷᱨᱤᱥᱴᱤᱭᱟᱱ ᱦᱚᱲ ᱠᱚᱠᱚ ᱫᱟᱹᱲ ᱛᱟᱵ ᱮᱱᱟ ᱚᱲᱟᱜ ᱵᱟᱹᱜᱤ ᱠᱟᱛᱮᱫ᱾ ᱢᱟᱥᱮ ᱟᱹᱵᱤᱱᱟᱜ ᱩᱯᱨᱩᱢ ᱮᱢᱚᱜ ᱵᱤᱱ᱾ ᱟᱹᱞᱤᱧ ᱢᱟᱱ ᱞᱚᱠᱷᱢᱚᱬ ᱴᱩᱰᱩ, ᱟᱹᱛᱩ ᱱᱚᱫᱤ ᱱᱩᱪᱟᱹ᱾ ᱟᱪᱪᱷᱟ, ᱪᱮᱫ ᱪᱤᱠᱟᱹ ᱠᱟᱱᱟ ᱜᱷᱚᱴᱚᱱᱟ ᱫᱚ? ᱢᱟᱱᱮ ᱪᱚᱨᱪ ᱚᱲᱟᱜ ᱠᱚᱯᱮ ᱪᱟᱹᱵᱤ ᱠᱮᱜᱼᱟ, ᱛᱷᱟᱱᱟ ᱦᱚᱸ ᱢᱤᱫ ᱫᱷᱟᱣ ᱯᱮ ᱥᱮᱱ ᱞᱮᱱᱟ, ᱜᱷᱚᱴᱚᱱᱟ ᱪᱮᱫ? ᱱᱚᱰᱮ ᱫᱚ ᱱᱚᱝᱠᱟ ᱟᱠᱟᱱᱟ, ᱨᱚᱢᱮᱥ ᱥᱚᱨᱮᱱ ᱤᱭᱩᱴᱩᱵᱽ ᱪᱮᱱᱮᱞ ᱡᱟᱦᱟᱸ ᱵᱚ ᱧᱮᱞᱮᱜᱼᱟ, ᱡᱚᱛᱚ ᱜᱮ ᱱᱟᱦᱟᱜ ᱥᱟᱨᱦᱟᱣ ᱡᱚᱦᱟᱨ᱾ ᱱᱚᱰᱮ ᱫᱚ ᱱᱚᱝᱠᱟ ᱟᱠᱟᱱᱟ, ᱟᱞᱮ ᱥᱚᱭ ᱚᱲᱟᱜ ᱢᱮᱱᱟᱜ ᱞᱮᱭᱟ ᱥᱟᱱᱛᱟᱲ, ᱟᱵᱚ ᱥᱟᱨᱱᱟ ᱫᱷᱚᱨᱚᱢ ᱦᱚᱲ᱾ ᱟᱨ ᱱᱚᱰᱮ ᱮᱭᱟᱭ ᱚᱲᱟᱜ ᱡᱤᱥᱩ ᱢᱮᱱᱟᱜ ᱠᱚᱣᱟ, ᱮᱱᱠᱷᱟᱱ ᱩᱴᱷᱟᱹᱣ ᱯᱟᱧᱪᱟ ᱠᱚ ᱵᱟᱠᱚ ᱮᱢᱮᱜᱼᱟ᱾ ᱵᱟᱠᱚ ᱮᱢᱮᱫ ᱠᱷᱟᱱ ᱟᱨ ᱟᱵᱚ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱵᱷᱟᱸᱰᱟᱱ ᱠᱩᱸᱰᱟᱹᱱ, ᱦᱚᱭᱚ ᱨᱩᱣᱟᱹᱲ, ᱚᱱᱟ ᱵᱟᱝ ᱠᱚ ᱠᱟᱹᱢᱤ ᱠᱟᱱᱛᱮ, ᱮᱱᱠᱷᱟᱱ ᱫᱚ ᱟᱞᱮ ᱞᱮ ᱮᱱᱦᱚᱸᱞᱮ ᱛᱷᱤᱨ ᱟᱠᱟᱱ ᱛᱟᱦᱮᱸᱫ ᱜᱮ, ᱵᱟᱞᱮ ᱵᱤᱨᱳᱫᱮᱫ ᱠᱚ ᱛᱟᱦᱮᱸᱫ᱾ ᱡᱮᱛᱮ ᱵᱮᱲᱮ ᱟᱞᱮ ᱡᱟᱦᱟᱱᱟᱜ ᱵᱚᱸᱜᱟ ᱵᱩᱨᱩ ᱠᱚᱨᱮ ᱞᱮ ᱢᱟᱱᱟᱭᱮᱫ ᱠᱚ ᱠᱷᱟᱱ, ᱛᱮᱦᱮᱧ ᱫᱚ ᱟᱞᱚᱯᱮ ᱜᱤᱨᱡᱟ ᱦᱟᱛᱟᱲᱟ, ᱵᱟᱠᱷᱟᱱ ᱫᱚ ᱛᱮᱦᱮᱧ ᱫᱚ ᱟᱞᱚᱯᱮ ᱟᱬᱜᱚ ᱨᱟᱠᱟᱵ ᱦᱟᱛᱟᱲᱟ, ᱵᱚᱸᱜᱟ ᱛᱟᱞᱮ ᱦᱩᱭᱩᱜ ᱠᱟᱱᱟ᱾ ᱮᱱᱠᱷᱟᱱ ᱩᱱᱠᱩ ᱥᱚᱸᱜᱮ ᱠᱚ ᱠᱮᱥ ᱟᱞᱮ ᱠᱟᱱᱟ᱾ ᱮᱱᱠᱷᱟᱱ ᱫᱚ ᱢᱟᱱᱮ ᱦᱚᱞᱟ ᱫᱚ ᱪᱮᱫ ᱪᱤᱠᱟᱹᱭᱮᱱᱟ ᱢᱟᱥᱮ, ᱱᱚᱣᱟ ᱡᱮ ᱪᱮᱫ? ᱦᱚᱞᱟ ᱫᱚ ᱟᱞᱮ ᱡᱮᱛᱮ ᱵᱮᱲᱮ ᱛᱷᱟᱱᱟ ᱱᱟᱦᱟᱜ ᱞᱮ ᱪᱟᱞᱟᱣ ᱞᱮᱱᱟ, ᱩᱱ ᱡᱚᱦᱚᱜ ᱛᱟᱹᱨᱤᱠᱷ ᱱᱟᱦᱟᱜ ᱞᱤᱧ ᱦᱤᱲᱤᱧ ᱧᱚᱜ ᱠᱟᱜᱼᱟ᱾ ᱡᱟᱦᱟᱸ ᱩᱱ ᱡᱚᱦᱚᱜ ᱠᱤᱱ ᱦᱮᱡ ᱞᱮᱱᱟ IIC madam ᱟᱨ ᱟᱵᱚ ᱛᱚᱦᱥᱤᱞ, ᱮᱱᱠᱷᱟᱱ ᱩᱱ ᱡᱚᱦᱚᱜ ᱱᱟᱦᱟᱜ ᱪᱟᱨᱪ ᱠᱚᱫᱚ ᱠᱤᱱ ᱵᱚᱱᱫ ᱦᱚᱴᱚ ᱠᱟᱫ ᱛᱟᱦᱮᱸᱫ᱾ ᱢᱮᱱᱟ ᱠᱚ, ᱢᱮ 31 ᱫᱷᱟᱹᱨᱤᱡ ᱰᱚᱠᱩᱢᱮᱱᱴ ᱟᱹᱣᱨᱤ ᱯᱮ ᱮᱢᱚᱜ ᱵᱷᱳᱨ ᱱᱚᱣᱟ ᱫᱚ ᱵᱚᱱᱫ ᱜᱮ ᱛᱟᱦᱮᱱ ᱢᱟ᱾ ᱟᱪᱪᱷᱟ᱾ ᱮᱱᱠᱷᱟᱱ ᱡᱮᱛᱮ ᱵᱮᱲᱮ ᱚᱱᱠᱟ ᱦᱩᱭᱮᱱ ᱠᱷᱟᱱ, ᱱᱮ ᱦᱚᱞᱟ ᱫᱚ ᱜᱩᱰ ᱯᱷᱨᱟᱭᱰᱮ ᱠᱚ ᱢᱟᱱᱟᱣᱮᱫᱼᱟ, ᱢᱟᱦᱫᱮᱨ ᱦᱤᱞᱳᱜ, ᱦᱳᱭ, ᱪᱟᱨᱪ ᱠᱚ ᱠᱷᱩᱞᱟᱹᱣᱮᱫᱼᱟ᱾ ᱮᱱᱠᱷᱟᱱ ᱢᱟᱦᱫᱮᱨ ᱦᱤᱞᱳᱜ ᱫᱚ IIC ᱢᱮᱰᱟᱢᱮ ᱦᱮᱡ ᱮᱱᱟ, ᱢᱮᱱᱮᱫᱼᱟᱭ, "ᱜᱟᱯᱟ ᱛᱟᱠᱚ ᱵᱚᱸᱜᱟ ᱢᱮᱱᱟᱜᱼᱟ", ᱚᱱᱠᱟ ᱱᱚᱝᱠᱟ᱾ ᱮᱱᱠᱷᱟᱱ ᱟᱞᱮ ᱦᱚᱞᱟ ᱥᱮᱛᱟᱜ ᱨᱮᱞᱮ ᱜᱟᱞᱢᱟᱨᱟᱣ ᱠᱮᱜᱼᱟ, ᱡᱮᱛᱮ ᱵᱮᱲᱮ ᱞᱮ ᱢᱮᱱᱮᱫᱼᱟ, "ᱱᱚᱣᱟ ᱢᱟ ᱵᱚᱱᱫ ᱦᱚᱴᱚ ᱟᱠᱟᱫ ᱫᱚ, ᱟᱨ ᱪᱮᱫ ᱞᱮᱠᱟᱨᱮ ᱠᱷᱩᱞᱟᱹᱜ ᱠᱟᱱᱟ?" ᱮᱱᱠᱷᱟᱱ ᱟᱞᱮ ᱞᱮ ᱦᱮᱡ ᱮᱱᱟ, ᱱᱚᱰᱮ ᱞᱮ ᱦᱚᱦᱚ ᱚᱰᱚᱠ ᱵᱟᱲᱟ ᱛᱮᱜᱮ, ᱪᱟᱹᱵᱷᱤ ᱵᱟᱲᱟ ᱛᱮᱜᱮ, ᱤᱱᱟᱹᱜ ᱛᱮᱜᱮ ᱯᱩᱞᱤᱥ ᱠᱚ ᱥᱮᱴᱮᱨᱮᱱᱟ᱾ ᱯᱩᱞᱤᱥ ᱠᱚ ᱦᱮᱡ ᱮᱱ ᱠᱷᱟᱱ ᱞᱮ ᱢᱮᱛᱟᱣ ᱠᱟᱱᱟ, IIC ᱢᱮᱰᱟᱢᱮ ᱦᱤᱡᱩᱜ ᱢᱟᱞᱮ ᱢᱮᱛᱟᱣ ᱠᱟᱱᱟ᱾ IIC madam ᱫᱚ ᱢᱟᱲᱟᱝ ᱫᱚ ᱵᱟᱭ ᱦᱮᱡ ᱞᱮᱱ ᱛᱟᱦᱮᱸᱫ᱾ IIC madam ᱡᱮᱛᱮ ᱵᱮᱲᱮ ᱦᱮᱡ ᱮᱱᱟᱭ, ᱮᱱᱠᱷᱟᱱ ᱛᱟᱭᱚᱢ ᱞᱮ ᱢᱮᱛᱟᱭ ᱠᱟᱱᱟ, "ᱛᱚᱦᱥᱤᱞ ᱦᱚᱦᱚᱣᱟᱭ ᱢᱮ, ᱟᱵᱚ ᱢᱟ ᱱᱚᱝᱠᱟ ᱵᱚ ᱠᱷᱟᱛᱟ ᱯᱚᱛᱚᱨ ᱞᱮᱫ ᱛᱟᱦᱮᱸᱫ, ᱟᱨ ᱱᱤᱛᱚᱝ ᱪᱮᱫ ᱞᱮᱠᱟᱨᱮ ᱱᱚᱝᱠᱟ ᱦᱩᱭᱩᱜ ᱠᱟᱱᱟ?" ᱮᱱᱠᱷᱟᱱ ᱚᱸᱰᱮ ᱠᱷᱚᱱ ᱡᱮᱛᱮ ᱵᱮᱲᱮ ᱦᱚᱞᱟ ᱦᱮᱡ ᱮᱱᱟ, ᱟᱵᱚ DSP ᱦᱮᱡ ᱟᱭ, SI ᱠᱚᱠᱚ ᱦᱮᱡᱼᱟ, ᱩᱱᱠᱩ ᱛᱟᱭᱚᱢ ᱟᱨ ᱟᱵᱚ ᱛᱚᱦᱥᱤᱞ ᱠᱚᱠᱚ ᱦᱮᱡᱼᱟ, ᱩᱱᱠᱩ ᱛᱚᱦᱥᱤᱞ ᱛᱟᱭᱚᱢᱮ ᱢᱮᱱ ᱠᱮᱜᱼᱟ, ᱱᱚᱣᱟ ᱟᱹᱛᱩ ᱜᱨᱟᱢ ᱥᱚᱵᱷᱟ ᱡᱟᱦᱟᱸ ᱦᱩᱭᱩᱜᱼᱟ, ᱟᱞᱮ ᱫᱚ ᱚᱱᱟ ᱜᱮᱞᱮ ᱢᱟᱱᱟᱣᱟ᱾ ᱦᱚᱞᱟ ᱫᱚᱠᱚ ᱚᱱᱠᱟ ᱠᱮᱜᱼᱟ, ᱛᱮᱦᱮᱧ ᱫᱚ ᱜᱩᱰ ᱯᱷᱨᱟᱭᱰᱮ ᱠᱟᱱᱟ ᱡᱤᱥᱩ ᱠᱚᱣᱟᱜ, ᱟᱨ ᱛᱮᱦᱮᱧ ᱫᱚ ᱪᱚᱨᱪ ᱫᱚ ᱵᱟᱞᱮ ᱨᱟᱹᱯᱩᱫ ᱫᱟᱲᱮᱭᱟᱜᱼᱟ᱾ ᱦᱚᱞᱟ ᱫᱚ ᱚᱱᱠᱟ ᱦᱩᱭᱮᱱ ᱛᱮ ᱟᱞᱮ ᱢᱤᱫᱴᱟᱝ ᱞᱤᱠᱷᱤᱛ ᱚᱞ ᱠᱮᱜᱼᱟ ᱞᱮ, ᱟᱞᱮ ᱜᱨᱟᱢ ᱥᱚᱵᱷᱟ ᱨᱮᱞᱮ ᱯᱟᱥ ᱠᱮᱜᱼᱟ᱾ ᱟᱨ ᱪᱮᱫ ᱞᱮᱠᱟ ᱵᱟᱝᱟ, ᱱᱚᱝᱠᱟ ᱱᱩᱠᱩ ᱫᱚ ᱟᱹᱫᱤᱵᱟᱹᱥᱤᱭᱟᱜ ᱦᱚᱠ ᱫᱚ ᱵᱟᱞᱮ ᱮᱢᱟ ᱠᱚᱣᱟ ᱢᱮᱱᱛᱮ᱾ ᱚᱸᱰᱮ ᱜᱮ IIC ᱥᱟᱢᱟᱝ ᱨᱮ ᱟᱨ ᱛᱚᱦᱥᱤᱞ ᱥᱟᱢᱟᱝ ᱨᱮ ᱟᱠᱚ ᱠᱚ ᱫᱚᱥᱠᱚᱛ ᱠᱮᱜᱼᱟ, ᱟᱞᱮ ᱫᱚ ᱠᱷᱨᱤᱥᱴᱟᱱ ᱨᱮᱜᱮ ᱞᱮ ᱛᱟᱦᱮᱱᱟ, ᱦᱤᱱᱫᱩ ᱪᱮ ᱟᱨ ᱥᱟᱨᱱᱟ ᱫᱚ ᱵᱟᱞᱮ ᱨᱩᱣᱟᱹᱲᱟ᱾ ᱚᱱᱠᱟ ᱟᱠᱚ ᱠᱚ ᱢᱮᱱ ᱠᱮᱜᱼᱟ᱾ ᱟᱠᱚ ᱠᱚ ᱢᱮᱱ ᱠᱮᱜᱼᱟ ᱟᱨ ᱚᱸᱰᱮ ᱠᱚ ᱫᱚᱥᱠᱚᱛ ᱠᱮᱜᱼᱟ᱾ ᱛᱚᱦᱥᱤᱞ ᱦᱚᱸᱭ ᱢᱮᱛᱟᱣ ᱠᱟᱱᱟ, ᱫᱚᱥᱠᱚᱛ ᱢᱟᱲᱟᱝ ᱨᱮ ᱟᱯᱮ ᱠᱟᱹᱴᱤᱡ ᱩᱭᱦᱟᱹᱨ ᱟᱹᱪᱩᱨ ᱧᱚᱜ ᱯᱮ, ᱟᱨ ᱵᱟᱠᱷᱟᱱ ᱱᱟᱦᱟᱜ ᱠᱚ ᱠᱚᱱᱵᱷᱟᱨᱴ ᱩᱛᱟᱹᱨᱚᱜᱼᱟ ᱯᱮ ᱟᱹᱫᱤᱵᱟᱹᱥᱤ ᱠᱷᱚᱱ, ᱟᱹᱰᱤ ᱡᱳᱨ ᱯᱮ ᱦᱚᱭᱨᱟᱱᱚᱜᱼᱟ᱾ ᱮᱱᱠᱷᱟᱱ ᱫᱚ ᱟᱯᱮ ᱫᱚ ᱱᱤᱛᱚᱝ ᱫᱚᱯᱮ ᱢᱮᱱᱮᱫᱼᱟ ᱫᱚ ᱢᱟᱱᱮ ᱪᱚᱨᱪ ᱱᱚᱰᱮ ᱵᱟᱞᱮ ᱪᱟᱹᱞᱩ ᱦᱚᱪᱚᱣᱟᱜᱼᱟ᱾ ᱦᱳᱭ, ᱱᱚᱰᱮ ᱫᱚ ᱟᱞᱮ ᱢᱟᱱᱮ ᱥᱚᱭ ᱚᱲᱟᱜ ᱢᱮᱱᱟᱜ ᱞᱮᱭᱟ ᱟᱨ ᱱᱩᱠᱩ ᱮᱭᱟᱭ ᱚᱲᱟᱜᱟᱜ, ᱟᱨ ᱟᱵᱚ ᱢᱟ ᱱᱚᱣᱟ ᱯᱷᱤᱯᱛᱷ ᱥᱤᱰᱩᱞ ᱮᱨᱤᱭᱟ ᱠᱟᱱᱟ ᱪᱮ, ᱱᱩᱠᱩ ᱢᱟ ᱮᱴᱟᱜ ᱫᱤᱥᱚᱢ, ᱤᱥᱨᱟᱭᱮᱞ ᱫᱤᱥᱚᱢ ᱨᱮᱱ ᱦᱚᱲ ᱠᱟᱱᱟ ᱠᱚ᱾ ᱟᱨ ᱱᱩᱠᱩ ᱫᱚ ᱵᱟᱞᱮ ᱟᱲᱟᱜ ᱠᱚᱣᱟ᱾ ᱮᱱᱠᱷᱟᱱ ᱦᱚᱞᱟ ᱫᱚ ᱱᱚᱝᱠᱟ ᱦᱚᱸᱞᱮ ᱱᱤᱥᱯᱚᱛᱤ ᱞᱮᱜᱼᱟ, ᱡᱩᱫᱤ ᱟᱧᱪᱟ ᱯᱟᱧᱪᱟ ᱠᱚ ᱮᱢᱚᱜᱼᱟ ᱟᱨ ᱪᱚᱨᱪ ᱨᱟᱹᱯᱩᱫᱚᱜ ᱢᱟ ᱟᱨ ᱟᱧᱪᱟ ᱯᱟᱧᱪᱟ ᱠᱚ ᱮᱢᱚᱜ ᱢᱟ, ᱤᱱᱟᱹᱜ ᱜᱮ ᱟᱞᱮᱭᱟᱜ ᱰᱤᱢᱟᱱᱰ ᱫᱚ ᱛᱟᱦᱮᱸ ᱠᱟᱱᱟ᱾ ᱮᱱᱠᱷᱟᱱ ᱱᱤᱛᱚᱝ ᱫᱚ ᱵᱤᱪᱟᱹᱨ ᱪᱟᱹᱞᱩ ᱟᱠᱟᱱ ᱜᱮᱭᱟ? ᱦᱚᱸ, ᱱᱤᱛᱚᱜ ᱫᱚ ᱵᱤᱪᱟᱹᱨ ᱪᱟᱹᱞᱩ ᱟᱠᱟᱱᱟ, ᱦᱟᱯᱮ ᱚᱱᱟ ᱪᱮᱫ ᱞᱮᱠᱟᱜ ᱠᱟᱱᱟ᱾ ᱮᱱᱠᱷᱟᱱ ᱟᱞᱮ ᱚᱱᱟᱛᱮ ᱪᱚᱨᱪ ᱨᱮᱜᱮ ᱞᱮ ᱦᱚᱨᱦᱚ ᱟᱠᱟᱜᱼᱟ, ᱯᱟᱪᱷᱮ ᱟᱠᱚᱨᱮᱱ ᱦᱚᱲ ᱠᱚᱠᱚ ᱨᱟᱹᱯᱩᱫᱟ, ᱟᱞᱮ ᱠᱚ ᱯᱷᱟᱥᱟᱣ ᱞᱮᱭᱟ ᱢᱮᱱᱛᱮ᱾ ᱪᱚᱨᱪ ᱚᱲᱟᱜ ᱫᱚ ᱵᱟᱞᱮ ᱵᱟᱹᱜᱤᱭᱟᱜ ᱠᱟᱱᱟ᱾ ᱥᱤᱧ ᱧᱤᱫᱟᱹ, ᱦᱳᱭ, ᱢᱤᱫ ᱥᱤᱧ ᱢᱤᱫ ᱧᱤᱫᱟᱹ ᱫᱚ ᱱᱚᱰᱮ ᱜᱮ ᱢᱮᱱᱟᱜ ᱟᱠᱟᱫ ᱞᱮᱭᱟ᱾ ᱢᱟᱥᱮ ᱟᱹᱵᱤᱱᱟᱜ ᱩᱯᱨᱩᱢ ᱮᱢᱚᱜ ᱵᱤᱱ᱾ ᱟᱹᱞᱤᱧᱟᱜ ᱩᱯᱨᱩᱢ ᱫᱚ, ᱤᱧ ᱫᱚ ᱠᱤᱥᱩᱱ ᱢᱟᱹᱡᱷᱤ, ᱟᱨ ᱱᱚᱣᱟ ᱱᱚᱫᱤᱱᱩᱪᱟᱹ ᱞᱟᱛᱟᱨ ᱴᱚᱞᱟ ᱨᱤᱱᱤᱡ ᱠᱟᱹᱱᱟᱹᱧ᱾ ᱟᱪᱪᱷᱟ, ᱛᱮᱦᱮᱧ ᱩᱱᱟᱹᱜ ᱪᱮᱫ ᱯᱮ ᱨᱟᱸᱜᱟᱣᱮᱱᱟ ᱩᱱᱠᱩ ᱠᱷᱨᱤᱥᱴᱤᱭᱟᱱ ᱦᱚᱲ ᱠᱚ, ᱢᱟᱱᱮ ᱠᱷᱨᱤᱥᱴᱤᱭᱟᱱ ᱫᱟᱹᱲ ᱠᱚ ᱩᱛᱟᱹᱨ ᱠᱮᱜᱼᱟ ᱠᱚ ᱟᱹᱛᱩ ᱠᱷᱚᱱᱟᱜ? ᱟᱞᱮ ᱫᱚ ᱱᱚᱣᱟ ᱞᱮ ᱨᱟᱸᱜᱟᱣ ᱟᱠᱟᱱᱟ, ᱱᱩᱠᱩ ᱠᱷᱨᱤᱥᱴᱤᱭᱟᱱ ᱱᱚᱰᱮ ᱢᱮᱱᱟᱜ ᱠᱚᱫᱚ ᱟᱞᱮ ᱞᱮ ᱚᱯᱚᱵᱤᱛᱨᱚᱜ ᱠᱟᱱᱟ᱾ ᱱᱩᱠᱩ ᱵᱟᱨᱚᱢᱵᱟᱨ ᱞᱮ ᱵᱩᱡᱷᱟᱹᱣᱮᱫ ᱠᱚᱣᱟ, ᱡᱮᱛᱮ ᱛᱷᱚᱨ ᱛᱷᱟᱱᱟ ᱞᱮ ᱪᱟᱞᱟᱣ ᱟᱠᱟᱱ, ᱛᱚᱦᱥᱤᱞ ᱴᱷᱮᱱ ᱞᱮ ᱪᱟᱞᱟᱣ ᱟᱠᱟᱱ, ᱟᱠᱚ ᱫᱚᱠᱚ ᱢᱮᱱᱮᱫᱼᱟ ᱟᱞᱮ ᱫᱚ ᱠᱷᱨᱤᱥᱴᱤᱭᱟᱱ ᱠᱟᱱᱟᱞᱮ᱾ ᱡᱩᱫᱤ ᱠᱚ ᱠᱷᱨᱤᱥᱴᱤᱭᱟᱱ ᱠᱟᱱᱟ, ᱟᱞᱮ ᱫᱚ ᱟᱠᱚᱣᱟᱜ ᱩᱯᱨᱩᱢ ᱞᱮ ᱠᱷᱚᱡᱚᱜ ᱠᱟᱱᱟ᱾ ᱩᱯᱨᱩᱢ ᱠᱷᱚᱡᱚᱜ ᱥᱟᱶᱛᱮ ᱟᱠᱚᱣᱟᱜ ᱚᱲᱟᱜ ᱰᱤᱦᱚ ᱥᱚᱦᱚ ᱟᱞᱮ ᱫᱚ ᱩᱯᱨᱩᱢ ᱞᱮ ᱠᱷᱚᱡᱚᱜ ᱠᱟᱱᱟ, ᱟᱨ ᱵᱟᱝᱠᱷᱟᱱ ᱱᱚᱰᱮ ᱫᱚ ᱱᱟᱦᱟᱜ ᱵᱟᱞᱮ ᱛᱟᱦᱮᱸ ᱦᱚᱪᱚ ᱟᱠᱚᱣᱟ᱾ ᱱᱚᱰᱮ ᱵᱟᱞᱮ ᱛᱟᱦᱮᱸ ᱦᱚᱪᱚ ᱟᱠᱚᱣᱟ᱾ ᱟᱠᱚ ᱱᱚᱣᱟ ᱟᱠᱚ ᱴᱟᱭᱤᱢ ᱞᱮ ᱮᱢᱟ ᱠᱚ ᱠᱟᱱᱟ, ᱢᱟᱲᱟᱝ ᱞᱮ ᱮᱢᱟᱫ ᱠᱚᱣᱟ ᱛᱟᱦᱮᱸᱫ ᱢᱟᱥᱮ, ᱢᱟᱥᱮ ᱠᱷᱚᱱ ᱟᱨᱦᱚᱸ IIC ᱮᱢᱟᱫ ᱠᱚᱣᱟ 30 ᱫᱤᱱ, ᱚᱱᱟ ᱦᱚᱸ ᱪᱟᱞᱟᱣᱮᱱᱟ᱾ ᱱᱤᱛᱚᱜ ᱟᱞᱮ ᱢᱮ 30 ᱫᱷᱟᱹᱵᱤᱡ ᱴᱟᱭᱤᱢ ᱞᱮ ᱮᱢ ᱟᱠᱟᱫ ᱠᱚᱣᱟ, ᱤᱱᱟᱹᱜ ᱛᱮ ᱟᱠᱚᱣᱟᱜ ᱰᱚᱠᱩᱢᱮᱱᱴᱥ ᱡᱚᱛᱚᱣᱟᱜ ᱠᱚ ᱮᱢᱟ ᱠᱚᱣᱟ, ᱵᱟᱝᱠᱷᱟᱱ ᱞᱮ ᱞᱟᱜᱟ ᱠᱚᱣᱟ ᱦᱟᱸᱜ᱾ ᱛᱚ ᱚᱱᱟ ᱨᱮᱦᱚᱸ ᱟᱠᱚ ᱵᱟᱠᱚ ᱥᱟᱠᱥᱮᱥᱯᱷᱩᱞᱚᱜᱼᱟ ᱢᱮᱱᱛᱮ ᱠᱚ ᱢᱮᱱ ᱦᱚᱪᱚᱭᱮᱫᱼᱟ, ᱟᱞᱮ ᱦᱚᱸ ᱵᱟᱞᱮ ᱯᱟᱹᱛᱭᱟᱹᱜ ᱠᱟᱱᱟ ᱢᱮ ᱢᱟᱥ ᱛᱮᱦᱚᱸ᱾ ᱚᱱᱟ ᱠᱷᱟᱹᱛᱤᱨ ᱛᱮᱦᱮᱧ ᱫᱚ ᱟᱹᱰᱤᱜᱟᱱ ᱚᱲᱟᱜ ᱞᱮ ᱪᱟᱹᱵᱷᱤ ᱟᱠᱟᱫᱼᱟ ᱡᱤᱥᱩ ᱠᱚᱣᱟᱜ ᱫᱚ᱾ ᱚᱱᱟ ᱦᱟᱸᱜ ᱞᱮ ᱨᱟᱸᱜᱟᱣ ᱠᱟᱜᱼᱟ᱾ ᱟᱨ ᱚᱱᱟ ᱯᱚᱨᱮ ᱦᱚᱸ ᱟᱞᱮ ᱱᱩᱠᱩ ᱫᱚ ᱵᱟᱞᱮ ᱫᱚᱦᱚ ᱠᱚᱜᱮᱭᱟ ᱱᱟᱦᱟᱜ᱾ ᱛᱚᱦᱥᱤᱞᱫᱟᱨ ᱦᱚᱸ ᱛᱮᱦᱮᱧ ᱞᱮ ᱚᱞ ᱟᱠᱟᱫᱮᱭᱟ, ᱡᱚᱛᱚᱣᱟᱜ ᱞᱮ ᱪᱮᱠᱟ ᱟᱠᱟᱫᱼᱟ᱾ ᱟᱨ ᱱᱩᱠᱩ ᱫᱚ ᱱᱟᱦᱟᱜ ᱵᱟᱞᱮ ᱫᱚᱦᱚ ᱠᱚᱜᱮᱭᱟ ᱱᱚᱰᱮ ᱫᱚ᱾ ᱱᱚᱱᱫᱤᱱᱩᱪᱟᱹ ᱨᱮᱫᱚ ᱦᱚᱞᱟ ᱠᱷᱚᱱ ᱜᱮᱞᱮ ᱢᱮᱱ ᱟᱠᱟᱫ ᱠᱚᱣᱟ, ᱟᱨ ᱱᱩᱠᱩ ᱠᱷᱨᱤᱥᱴᱤᱭᱟᱱ ᱫᱚ ᱵᱟᱞᱮ ᱫᱚᱦᱚ ᱠᱚᱣᱟ᱾ ᱱᱩᱠᱩ ᱛᱚᱦᱥᱤᱞᱫᱟᱨ ᱦᱚᱸ ᱦᱚᱞᱟ ᱞᱮ ᱫᱟᱹᱵᱤ ᱟᱠᱟᱫᱮᱭᱟ, ᱟᱫᱚ ᱟᱠᱚ ᱞᱟᱹᱜᱤᱫ ᱠᱚᱞᱚᱱᱤ ᱵᱮᱱᱟᱜ ᱢᱟ, ᱚᱸᱰᱮ ᱜᱟᱹᱰᱭᱟᱹ ᱵᱮᱱᱟᱣ ᱟᱠᱚ ᱢᱟ, ᱴᱮᱠᱚᱡ ᱵᱮᱱᱟᱣ ᱟᱠᱚ ᱢᱟ, ᱟᱠᱚ ᱫᱚ ᱥᱮᱯᱟᱨᱮᱴ, ᱱᱚᱣᱟ ᱱᱚᱱᱫᱤᱱᱩᱪᱟᱹ ᱮᱨᱤᱭᱟ ᱨᱮᱫᱚ ᱵᱟᱝᱟ, ᱵᱟᱦᱨᱮ ᱨᱮ, ᱵᱟᱦᱨᱮ ᱨᱮ ᱠᱚᱞᱚᱱᱤ ᱠᱚ ᱵᱮᱱᱟᱣ ᱟᱠᱚ ᱢᱟ᱾ ᱚᱱᱟ ᱞᱮ ᱫᱟᱹᱵᱤ ᱟᱠᱟᱫᱼᱟ ᱦᱚᱞᱟ ᱦᱚᱸ ᱛᱚᱦᱥᱤᱞ ᱴᱷᱮᱱ᱾ ᱢᱟᱱᱮ ᱜᱤᱨᱡᱟᱹ ᱯᱷᱤᱨᱡᱟᱹ ᱡᱮᱛᱮ ᱱᱟᱦᱟᱜ ᱯᱮ ᱨᱟᱹᱯᱩᱫᱟ? ᱦᱚᱸ, ᱱᱚᱣᱟ ᱫᱚᱞᱮ ᱨᱟᱹᱯᱩᱫ ᱜᱮᱭᱟ᱾ ᱛᱮᱦᱮᱧ ᱦᱚᱸ ᱚᱞ ᱠᱟᱛᱮ ᱞᱮ ᱮᱢᱟ ᱱᱟᱦᱟᱜ, ᱛᱚᱦᱥᱤᱞ ᱞᱮ ᱮᱢᱟᱭᱟ, IIC ᱠᱚᱞᱮ ᱮᱢᱟ ᱠᱚᱣᱟ᱾ ᱱᱚᱣᱟ ᱫᱚ 2 ᱜᱷᱚᱱᱴᱟ ᱞᱮ ᱮᱢᱟᱭ ᱠᱟᱱᱟ ᱴᱟᱭᱤᱢ, 2 ᱜᱷᱚᱱᱴᱟ ᱵᱷᱤᱛᱨᱤ ᱨᱮ ᱟᱡ ᱛᱚᱫᱚᱱᱛᱚ ᱠᱟᱛᱮ ᱮ ᱨᱟᱹᱯᱩᱫ ᱢᱟ᱾